ᱜᱟᱛᱮ ᱠᱚ ᱡᱚᱦᱟᱨ ᱜᱮ᱾ ᱟᱨ ᱱᱚᱰᱮ ᱧᱮᱞ ᱫᱟᱲᱮᱭᱟᱜ ᱠᱟᱱᱟ ᱵᱚ, ᱱᱚᱣᱟ ᱫᱚ ᱢᱮᱨᱮᱱᱰᱟ ᱠᱟᱱᱟ ᱟᱨ ᱱᱚᱣᱟ ᱫᱚᱵᱚ ᱪᱤᱱᱦᱟᱹᱣ ᱫᱟᱲᱮᱭᱟᱜ ᱠᱟᱱ ᱜᱮᱭᱟ᱾ ᱱᱚᱣᱟ ᱫᱚ ᱥᱯᱮᱥᱟᱞ ᱨᱚᱡᱚ ᱯᱚᱨᱚᱵᱽ ᱨᱮᱭᱟᱜ ᱠᱟᱱᱟ᱾ ᱱᱚᱣᱟ ᱫᱚ ᱨᱚᱡᱚ ᱯᱚᱨᱚᱵᱽ ᱨᱮᱱᱟᱝ ᱛᱟᱝ ᱦᱟᱺᱰᱤ᱾ ᱧᱮᱞ ᱫᱟᱲᱮᱭᱟᱜ ᱠᱟᱱᱟ ᱵᱚ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱧᱩᱧᱩ ᱦᱚᱲ ᱫᱚ ᱱᱟᱦᱟᱜ ᱟᱹᱣᱨᱤ ᱠᱚ ᱥᱮᱴᱮᱨᱚᱜᱼᱟ᱾ ᱱᱚᱰᱮ ᱪᱟᱠᱷᱱᱟ ᱟᱨ ᱱᱚᱣᱟ ᱦᱟᱺᱰᱤ ᱟᱨ ᱜᱤᱞᱟᱹᱥ, ᱱᱚᱣᱟ ᱫᱚ ᱠᱷᱟᱹᱞᱤ ᱜᱮᱭᱟ ᱜᱤᱞᱟᱹᱥ᱾ ᱱᱟᱦᱟᱜ ᱥᱮᱴᱮᱨ ᱟᱠᱟᱱᱟ ᱜᱟᱛᱮ ᱠᱚ᱾ ᱟᱨ ᱱᱚᱣᱟ ᱫᱚ ᱱᱟᱦᱟᱜ ᱡᱟᱦᱟᱸᱭ ᱦᱟᱺᱰᱤ ᱵᱟᱭ ᱧᱩᱭᱟ ᱩᱱᱤ ᱞᱟᱹᱜᱤᱫ ᱠᱟᱱᱟ᱾ ᱟᱨ ᱱᱤᱛᱚᱜ ᱫᱚ ᱛᱟᱺᱜᱤ ᱦᱩᱭ ᱠᱟᱱᱟ ᱦᱟᱺᱰᱤ ᱧᱩ ᱦᱚᱲ ᱛᱤᱨᱮ ᱠᱚ ᱥᱮᱴᱮᱨᱚᱜᱼᱟ᱾ ᱟᱫᱚ ᱜᱟᱛᱮ ᱠᱚ, ᱱᱩᱠᱩ ᱛᱟᱨᱟ ᱵᱟᱹᱭ ᱵᱟᱹᱭ ᱛᱮ ᱦᱟᱺᱰᱤ ᱧᱩ ᱠᱚᱠᱚ ᱥᱮᱴᱮᱨᱮᱱᱟ᱾ ᱟᱨ ᱟᱹᱰᱤ ᱨᱟᱹᱥᱠᱟᱹ ᱜᱮ ᱢᱩᱞᱩᱡ ᱢᱩᱞ ᱞᱟᱸᱫᱟ ᱟᱛᱮ᱾ ᱟᱨ ᱪᱮᱫ ᱵᱤᱱ ᱞᱟᱹᱭ ᱧᱚᱜᱟ? ᱛᱮᱦᱮᱧ ᱫᱚ ᱨᱚᱡᱚ ᱯᱟᱨᱟᱵᱽ ᱵᱟᱥᱠᱮ ᱠᱟᱜᱼᱟ᱾ ᱦᱮᱸ᱾ ᱟᱨ ᱱᱚᱜᱼᱚ ᱱᱚᱝᱠᱟ ᱞᱮ ᱥᱟᱨᱮᱡ ᱠᱟᱜᱼᱟ ᱦᱟᱺᱰᱤ ᱠᱚ᱾ ᱟᱨ ᱱᱚᱜᱼᱚ ᱱᱚᱣᱟ ᱫᱚ ᱤᱧᱟᱹᱜ, ᱱᱚᱣᱟ ᱫᱚ ᱯᱩᱛᱱᱤᱭᱟᱜ᱾